ᱦᱮᱸ ᱫᱟᱫᱟ, ᱥᱟᱹᱨᱤ ᱫᱚ ᱥᱟᱹᱨᱤ ᱢᱟᱱᱚᱛ ᱡᱚᱦᱟᱨ᱾ ᱦᱮᱸ ᱵᱚᱭᱦᱟ, ᱥᱟᱹᱜᱩᱱ ᱟᱛᱟᱝ ᱫᱟᱨᱟᱢ ᱜᱮ᱾ ᱦᱮᱸ, ᱟᱫᱚ ᱡᱟᱠ, ᱟᱫᱚ ᱦᱟᱸᱜ, ᱪᱮᱫ ᱤᱭᱟᱹ, ᱥᱟᱹᱨᱤ ᱫᱷᱚᱨᱚᱢ ᱯᱷᱤᱞᱴᱟᱨ ᱯᱷᱟᱭᱴᱟᱨ, ᱪᱮᱫ? ᱥᱟᱹᱨᱤ ᱫᱷᱚᱨᱚᱢ new filter fighter. New filter fighter tiger. Filter tiger, ᱥᱟᱹᱨᱤ ᱫᱷᱚᱨᱚᱢ ᱯᱷᱟᱭᱴᱟᱨ᱾ ᱦᱮᱸ᱾ ᱟᱨ ᱥᱟᱱᱛᱟᱲ ᱡᱟᱹᱛᱤ ᱫᱚᱨᱵᱟᱨ, ᱥᱟᱹᱨᱤ ᱫᱷᱚᱨᱚᱢ ᱠᱟᱨᱵᱟᱨ᱾ ᱦᱮᱸ᱾ ᱦᱮᱸ, ᱟᱫᱚ ᱛᱟᱦᱞᱮ ᱚᱱᱟ ᱞᱮᱠᱟ ᱠᱟᱛᱮᱫ ᱢᱤᱫᱴᱮᱱ ᱟᱢ ᱴᱷᱮᱱ ᱠᱩᱠᱞᱤᱧ ᱫᱚᱦᱚᱭᱮᱫᱟ᱾ ᱦᱮᱸ, ᱦᱮᱸ᱾ ᱢᱟᱱᱮ, ᱥᱟᱱᱛᱟᱲ ᱡᱟᱹᱛᱤ ᱞᱮᱠᱟ ᱠᱟᱛᱮᱫ ᱪᱮᱫᱟᱜ ᱥᱟᱹᱨᱤ ᱫᱷᱚᱨᱚᱢ ᱧᱩᱛᱩᱢ ᱵᱚᱱ ᱦᱟᱛᱟᱣ ᱠᱮᱫᱟ ᱟᱨ ᱮᱴᱟᱜ ᱫᱷᱚᱨᱚᱢ ᱧᱩᱛᱩᱢ ᱫᱚ ᱵᱟᱵᱚᱱ ᱦᱟᱛᱟᱣ ᱞᱮᱫᱟ? ᱡᱮᱢᱚᱱ ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ, ᱠᱷᱮᱨᱣᱟᱲ ᱫᱷᱚᱨᱚᱢ, ᱡᱩᱜᱽ ᱰᱟᱦᱟᱨ ᱫᱷᱚᱨᱚᱢ, ᱠᱟᱞᱤᱦᱟᱹᱲᱤ ᱥᱟᱞᱯᱟᱛ ᱢᱩᱭᱟ ᱫᱷᱚᱨᱚᱢ, ᱥᱟᱨᱱᱟ ᱫᱷᱚᱨᱚᱢ, ᱱᱚᱣᱟ ᱠᱚ ᱧᱩᱛᱩᱢ ᱫᱚ ᱪᱮᱫᱟᱜ ᱵᱟᱵᱚᱱ ᱦᱟᱛᱟᱣ ᱞᱮᱫᱟ? ᱱᱚᱣᱟ ᱤᱫᱤ ᱠᱟᱛᱮᱫ ᱪᱮᱫ ᱮᱢ ᱵᱟᱲᱟᱭ ᱛᱟᱞᱟᱝᱟ? ᱚᱱᱟ ᱠᱚ ᱠᱟᱹᱴᱤᱡ ᱞᱟᱹᱭ ᱛᱟᱞᱟᱝ ᱢᱮ᱾ ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱤᱧ ᱜᱮ ᱯᱨᱚᱥᱟᱱᱛᱚ ᱠᱩᱢᱟᱨ ᱥᱚᱨᱮᱱ, ᱱᱤᱭᱩ ᱯᱷᱤᱞᱴᱟᱨ ᱴᱟᱭᱜᱟᱨ ᱥᱟᱹᱨᱤ ᱫᱷᱚᱨᱚᱢ ᱯᱷᱟᱭᱴᱟᱨ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱡᱟᱦᱟᱸ ᱠᱩᱠᱞᱤᱢ ᱫᱚᱦᱚ ᱠᱟᱫᱟ ᱵᱚᱭᱦᱟ, ᱚᱱᱟ ᱫᱚ ᱦᱩᱭᱩᱜ ᱠᱟᱱᱟ ᱠᱟᱹᱴᱤᱡ ᱯᱷᱮᱰᱟᱛ ᱧᱚᱜ ᱥᱮᱫ ᱤᱧ ᱪᱟᱞᱟᱣ ᱧᱚᱜ ᱞᱮᱱ ᱜᱮ, ᱚᱸᱰᱮ ᱠᱷᱚᱱ ᱜᱤᱧ ᱞᱟᱹᱭ ᱵᱩᱴᱟᱹ ᱟᱹᱜᱩᱭᱟ᱾ ᱟᱵᱚ ᱫᱚ ᱠᱟᱛᱷᱟ ᱫᱚ ᱦᱩᱭᱩᱜ ᱠᱟᱱᱟ, ᱵᱚᱸᱜᱟ ᱦᱚᱯᱚᱱ ᱠᱟᱱᱟ ᱵᱚᱱ, ᱱᱚᱣᱟ ᱵᱚᱱ ᱨᱚᱲ ᱟᱠᱟᱫᱟ ᱟᱨ ᱵᱟᱝ ᱵᱟᱰᱟᱭ ᱟᱠᱟᱫᱟ ᱵᱚᱱ ᱱᱚᱣᱟ ᱠᱟᱛᱷᱟ ᱜᱮ᱾ ᱛᱚ ᱠᱟᱛᱷᱟ ᱫᱚ ᱦᱩᱭᱩᱜ ᱠᱟᱱᱟ, ᱥᱤᱨᱡᱚᱱᱤᱭᱟᱹ ᱟᱵᱚᱭ ᱥᱤᱨᱡᱚᱱ ᱟᱠᱟᱫ ᱵᱚᱱᱟ᱾ ᱥᱤᱨᱡᱚᱱᱤᱭᱟᱹ ᱟᱵᱚᱭ ᱥᱤᱨᱡᱚᱱ ᱟᱠᱟᱫ ᱵᱚᱱᱛᱮ ᱟᱵᱚᱣᱟᱜ ᱡᱟᱦᱟᱸ ᱥᱟᱹᱨᱤ ᱫᱷᱚᱨᱚᱢ ᱡᱟᱦᱟᱸ ᱵᱚᱱ ᱢᱮᱱᱫᱟ, ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱟᱢᱟᱜ ᱠᱟᱛᱷᱟ ᱫᱚ ᱵᱟᱝ ᱠᱟᱱᱟ, ᱫᱤᱥᱚᱢ ᱦᱚᱲᱟᱜ ᱠᱟᱛᱷᱟ ᱫᱚ ᱵᱟᱝ ᱠᱟᱱᱟ᱾ ᱚᱱᱟ ᱫᱚ ᱦᱩᱭᱩᱜ ᱠᱟᱱᱟ ᱥᱤᱥᱤᱨᱡᱟᱹᱣᱤᱡ ᱴᱷᱟᱹᱠᱩᱨ, ᱴᱷᱟᱹᱠᱩᱨ ᱠᱟᱱᱟᱭ ᱥᱤᱥᱤᱨᱡᱟᱹᱣᱤᱡ, ᱟᱨ ᱴᱷᱟᱹᱠᱩᱨ ᱜᱮ ᱮᱢ ᱠᱟᱫ ᱵᱚᱱᱟᱭ, ᱚᱱᱟ ᱮᱢ ᱪᱟᱞ ᱟᱠᱟᱫ ᱵᱚᱱᱟᱭ, ᱚᱱᱟ ᱟᱵᱚ ᱞᱟᱹᱜᱤᱫ ᱛᱮ ᱥᱟᱹᱨᱤ ᱫᱷᱚᱨᱚᱢ᱾ ᱛᱚ ᱠᱟᱛᱷᱟ ᱫᱚ ᱦᱩᱭᱩᱜ ᱠᱟᱱᱟ, ᱱᱤᱛ ᱡᱟᱦᱟᱸ ᱫᱷᱚᱨᱚᱢ ᱠᱚ ᱠᱟᱛᱷᱟ ᱠᱚᱢ ᱞᱟᱹᱭ ᱤᱫᱤ ᱠᱮᱫᱟ, ᱚᱱᱟ ᱫᱚ ᱢᱟᱹᱱᱢᱤ ᱠᱚ ᱧᱩᱛᱩᱢ ᱠᱟᱣᱫᱟ ᱟᱨ ᱢᱟᱹᱱᱢᱤ ᱠᱚ ᱵᱮᱱᱟᱣ ᱠᱟᱫᱟ᱾ ᱟᱨ ᱥᱟᱹᱨᱤ ᱫᱷᱚᱨᱚᱢ ᱫᱚ ᱚᱱᱟ ᱫᱚ ᱴᱷᱟᱹᱠᱩᱨ ᱥᱤᱥᱤᱨᱡᱟᱹᱣᱤᱡ ᱜᱮ ᱚᱱᱟ ᱫᱚᱭ ᱟᱡᱛᱮ ᱠᱟᱛᱮ, ᱧᱩᱛᱩᱢ ᱠᱟᱛᱮ ᱟᱵᱚ ᱚᱱᱟ ᱫᱚᱭ ᱮᱢ ᱪᱟᱞ ᱟᱠᱟᱫ ᱵᱚᱱᱟ᱾ ᱠᱟᱛᱷᱟ ᱫᱚ ᱱᱚᱣᱟ ᱠᱟᱱᱟ, ᱟᱢ ᱧᱮᱞ ᱫᱟᱲᱮᱭᱟᱜ ᱟᱢ, ᱟᱵᱚ ᱢᱤᱫ ᱟᱯᱟᱛ ᱢᱤᱫ ᱮᱸᱜᱟᱛ ᱨᱮᱱ ᱦᱚᱱ ᱦᱚᱯᱚᱱ ᱠᱚ ᱢᱟᱱᱮ ᱡᱩᱜᱽ ᱡᱟᱯᱟᱜ ᱠᱷᱚᱱ ᱜᱮ, ᱥᱤᱨᱡᱚᱱ ᱛᱟᱭᱚᱢ ᱠᱷᱚᱱ ᱜᱮ ᱥᱟᱹᱨᱤ ᱵᱮᱜᱚᱨ ᱮᱲᱮ ᱨᱚᱲ ᱵᱟᱵᱚᱱ ᱵᱟᱲᱟᱭᱟ᱾ ᱥᱟᱹᱨᱤ ᱵᱮᱜᱚᱨ ᱮᱲᱮ ᱨᱚᱲ ᱵᱟᱵᱚᱱ ᱵᱟᱲᱟᱭᱟ, ᱚᱱᱟ ᱫᱚ ᱩᱱᱤᱭᱟᱜ ᱥᱤᱠᱷᱟᱹᱣ ᱟᱨ ᱩᱱᱤᱭᱟᱜ ᱯᱟᱲᱦᱟᱣ ᱜᱮ᱾ ᱚᱱᱟ ᱦᱚᱛᱮᱡ ᱛᱮ ᱥᱟᱹᱨᱤ ᱵᱚᱱ ᱨᱚᱲᱟ, ᱮᱲᱮ ᱫᱚ ᱵᱟᱵᱚᱱ ᱨᱚᱲᱟ᱾ ᱠᱟᱛᱷᱟ ᱫᱚ ᱦᱩᱭᱩᱜ ᱠᱟᱱᱟ ᱱᱚᱣᱟ ᱜᱮ ᱡᱮ ᱥᱟᱹᱨᱤᱱ ᱠᱟᱛᱷᱟ ᱞᱟᱹᱭ ᱛᱮᱫᱚ ᱱᱚᱣᱟ ᱜᱮ ᱠᱟᱱᱟ, ᱡᱩᱫᱤ ᱟᱵᱚ ᱮᱲᱮ ᱠᱟᱛᱷᱟ ᱞᱟᱹᱭ ᱵᱚᱱ ᱵᱟᱰᱟᱭ ᱠᱟᱜ ᱠᱮᱭᱟ, ᱮᱸᱰᱮᱠᱷᱟᱱ ᱟᱵᱚ ᱡᱟᱹᱛᱤ, ᱛᱮᱦᱮᱧ ᱟᱵᱚ ᱥᱟᱱᱛᱟᱲ ᱡᱟᱹᱛᱤ ᱱᱚᱣᱟ ᱫᱤᱥᱚᱢ ᱨᱮ ᱟᱹᱰᱤ ᱜᱟᱱ ᱵᱚᱱ ᱰᱮᱵᱷᱞᱚᱯ ᱫᱟᱲᱮᱭᱟᱜ ᱠᱮᱭᱟ᱾ ᱠᱟᱛᱷᱟ ᱫᱚ ᱦᱩᱭᱩᱜ ᱠᱟᱱᱟ, ᱢᱟᱨᱟᱝ ᱡᱟᱦᱟᱸᱭ ᱥᱤᱥᱤᱨᱡᱟᱹᱣᱤᱡ ᱴᱷᱟᱹᱠᱩᱨ, ᱩᱱᱤᱜᱮ ᱨᱚᱲ ᱠᱟᱫᱟ, ᱢᱟᱱᱮ ᱩᱱᱤᱭᱟᱜ ᱨᱚᱲ ᱠᱟᱱᱟ ᱱᱚᱣᱟ, ᱩᱱᱤᱭᱟᱜ ᱮᱢ ᱪᱟᱞ ᱠᱟᱱᱟ ᱫᱷᱚᱨᱚᱢ᱾ ᱟᱯᱮ ᱫᱚ ᱥᱟᱹᱨᱤ ᱨᱚᱲ ᱯᱮ, ᱥᱟᱹᱨᱤ ᱠᱟᱹᱢᱤ ᱯᱮ, ᱟᱨ ᱥᱟᱹᱨᱤ ᱠᱟᱹᱢᱤ ᱯᱮ, ᱥᱟᱹᱨᱤ ᱨᱚᱲ ᱯᱮ, ᱟᱯᱮ ᱴᱷᱮᱱ ᱫᱚ, ᱚᱱᱟ ᱦᱚᱛᱮᱡ ᱛᱮ ᱟᱵᱚ ᱫᱚᱭ ᱮᱢ ᱪᱟᱞ ᱠᱟᱜ ᱵᱚᱱᱟ ᱥᱟᱹᱨᱤ ᱫᱷᱚᱨᱚᱢ ᱠᱟᱛᱷᱟ᱾ ᱟᱨ ᱵᱟᱹᱠᱤ ᱡᱟᱦᱟᱸ ᱛᱤᱱᱟᱹᱜ ᱫᱷᱚᱨᱚᱢ ᱠᱚ ᱠᱟᱛᱷᱟᱢ ᱨᱚᱲ ᱠᱟᱫᱟ, ᱚᱱᱟ ᱫᱚ ᱠᱟᱛᱷᱟ ᱫᱚ ᱦᱩᱭᱩᱜ ᱠᱟᱱᱟ, ᱚᱱᱟ ᱫᱚ ᱢᱟᱹᱱᱢᱤ ᱠᱚ ᱵᱮᱱᱟᱣ ᱠᱟᱫᱟ᱾ ᱚᱱᱟ ᱫᱚ ᱥᱤᱥᱤᱨᱡᱟᱹᱣᱤᱡ ᱫᱷᱚᱨᱚᱢ ᱫᱚ ᱚᱱᱟ ᱠᱚᱫᱚ ᱵᱟᱝ ᱠᱟᱱᱟ᱾ ᱚᱱᱟ ᱞᱟᱹᱜᱤᱫ ᱟᱵᱚ ᱫᱚ ᱥᱟᱹᱨᱤ ᱫᱷᱚᱨᱚᱢ ᱟᱹᱨᱤᱛᱮ ᱢᱮᱱ ᱠᱟᱜ ᱵᱚᱱᱟᱭ, ᱵᱚᱸᱜᱟ ᱟᱵᱚᱱ, ᱵᱩᱨᱩ ᱟᱵᱚᱱ, ᱟᱨ ᱵᱚᱸᱜᱟ ᱵᱩᱨᱩ ᱠᱚᱵᱚᱱ ᱫᱩᱞ ᱪᱩᱨᱩᱡ ᱠᱚᱣᱟ, ᱟᱨ ᱵᱤᱦᱟᱹ ᱵᱟᱯᱞᱟ ᱜᱩᱡᱩᱜ ᱜᱩᱨᱩ ᱮᱢᱟᱱ ᱛᱮᱢᱟᱱ ᱱᱚᱣᱟ ᱥᱟᱹᱨᱤ ᱫᱷᱚᱨᱚᱢ ᱟᱹᱨᱤ ᱛᱮᱜᱮ, ᱚᱱᱟ ᱫᱚ ᱴᱷᱟᱹᱠᱩᱨᱟᱜ ᱟᱫᱮᱥ ᱱᱤᱨᱫᱮᱥ, ᱩᱱᱤᱭᱟᱜ ᱫᱷᱚᱨᱚᱢ ᱮᱢ ᱪᱟᱞ ᱫᱷᱚᱨᱚᱢ ᱠᱟᱱᱟ ᱱᱚᱣᱟ ᱥᱟᱹᱨᱤ ᱫᱷᱚᱨᱚᱢ ᱫᱚ᱾ ᱟᱪᱪᱷᱟ, ᱱᱚᱜᱼᱚᱭ ᱡᱟᱦᱟᱸ ᱠᱟᱛᱷᱟᱢ ᱞᱟᱹᱭ ᱠᱮᱫᱟ, ᱟᱫᱚ ᱱᱚᱣᱟ ᱠᱤ ᱡᱟᱦᱟᱸᱭ ᱠᱚᱣᱟᱜ ᱟᱵᱚ ᱦᱚᱭᱛᱳ ᱵᱤᱱᱛᱤ ᱵᱟᱠᱷᱮᱬ ᱠᱚᱠᱚ ᱚᱞ ᱠᱟᱫᱟ, ᱚᱱᱟᱨᱮ ᱪᱮᱫ ᱞᱮᱠᱟ ᱠᱟᱛᱮ ᱱᱚᱣᱟ ᱥᱟᱹᱨᱤ ᱫᱷᱚᱨᱚᱢ ᱧᱩᱛᱩᱢ ᱠᱚ ᱦᱟᱛᱟᱣ ᱠᱟᱫᱟ ᱵᱚᱱ, ᱮᱢ ᱟᱠᱟᱫ ᱵᱚᱱᱟ ᱠᱚ, ᱱᱚᱣᱟ ᱠᱚ ᱚᱞ ᱠᱟᱛᱮ ᱯᱟᱲᱦᱟᱣ ᱠᱟᱛᱮ ᱮᱢ ᱧᱟᱢ ᱠᱟᱫᱟ ᱠᱤᱪᱷᱩ? ᱵᱟᱝ, ᱤᱧ ᱫᱚ ᱡᱟᱦᱟᱸᱧ ᱨᱚᱲ ᱠᱟᱱᱟ, ᱤᱧ ᱫᱚ ᱡᱟᱦᱟᱸᱧ ᱨᱚᱲ ᱠᱟᱱᱟ, ᱤᱧᱟᱹᱜ ᱩᱭᱦᱟᱹᱨ, ᱤᱧᱟᱹᱜ ᱪᱤᱱᱛᱟᱹ ᱵᱷᱟᱵᱽᱱᱟ ᱱᱩᱱᱟᱹᱜ ᱥᱟᱺᱜᱤᱧ ᱤᱧ ᱤᱫᱤ ᱟᱠᱟᱫᱟ, ᱟᱨ ᱚᱸᱰᱮ ᱠᱷᱚᱱ ᱜᱮ ᱱᱚᱣᱟ ᱫᱚᱧ ᱯᱟᱱᱛᱮ ᱯᱟᱸᱡᱟ ᱧᱟᱢ ᱟᱠᱟᱫᱟ᱾ ᱟᱨ ᱚᱱᱟ ᱞᱮᱠᱟᱛᱮ ᱤᱧᱤᱧ ᱞᱟᱹᱭ ᱫᱟ, ᱤᱧ ᱚᱠᱚᱭ ᱪᱮᱫ ᱮ ᱚᱞ ᱟᱠᱟᱫᱟ, ᱵᱟᱭ ᱚᱞ ᱟᱠᱟᱫᱟ, ᱚᱱᱟ ᱫᱚ ᱤᱧ ᱫᱚ ᱵᱟᱹᱧ ᱯᱟᱲᱦᱟᱣ ᱟᱠᱟᱫ ᱛᱟᱠᱚ, ᱚᱠᱚᱭ ᱚᱱᱚᱞᱤᱭᱟᱹ ᱦᱚᱸ ᱵᱟᱝ, ᱚᱠᱚᱭ ᱞᱮᱠᱷᱚᱠᱟᱜ, ᱢᱟᱱᱮ ᱚᱠᱚᱭ ᱞᱮᱠᱷᱚᱠᱟᱜ ᱦᱚᱸ ᱵᱟᱝ, ᱟᱨ ᱚᱠᱚᱭ ᱜᱚᱵᱮᱥᱚᱠᱟᱜ ᱦᱚᱸ ᱵᱟᱝ᱾ ᱤᱧ ᱛᱮ ᱞᱮᱠᱟ ᱠᱟᱛᱮ ᱤᱧᱤᱧ ᱩᱭᱦᱟᱹᱨ ᱵᱷᱟᱵᱽᱱᱟ ᱟᱠᱟᱫᱟ, ᱟᱨ ᱤᱧ ᱱᱚᱣᱟ ᱠᱟᱛᱷᱟᱧ ᱨᱚᱲ ᱠᱟᱱᱟ᱾ ᱪᱮᱫᱟᱜ ᱥᱮ ᱡᱩᱫᱤ ᱡᱟᱦᱟᱸᱭ ᱠᱚ ᱞᱟᱹᱭᱟ, ᱢᱟᱹᱱᱢᱤ ᱠᱚ ᱵᱮᱱᱟᱣ ᱠᱟᱫᱟ, ᱛᱟᱦᱞᱮ ᱚᱱᱟ ᱫᱚ ᱢᱟᱹᱱᱢᱤ ᱵᱮᱱᱟᱣ ᱫᱷᱚᱨᱚᱢ ᱠᱟᱱᱟ᱾ ᱛᱟᱦᱞᱮ ᱠᱚᱥᱪᱟᱱ ᱛᱟᱦᱮᱱᱟ ᱚᱸᱰᱮ ᱜᱮ, ᱛᱟᱦᱞᱮ ᱡᱟᱦᱟᱸ ᱛᱤᱥ ᱢᱟᱹᱱᱢᱤ ᱠᱚ ᱛᱟᱦᱮᱸ ᱠᱟᱱᱟ, ᱩᱱ ᱛᱚᱠᱷᱚᱱ ᱫᱚ ᱠᱤ ᱵᱮᱫᱷᱚᱨᱚᱢ ᱛᱮ ᱢᱟᱹᱱᱢᱤ ᱫᱚᱠᱚ ᱛᱟᱦᱮᱸ ᱠᱟᱱᱟ ᱠᱤ? ᱟᱪᱪᱷᱟ᱾ ᱩᱱᱤ ᱢᱟᱹᱱᱢᱤ ᱫᱚ ᱠᱤ ᱡᱟᱦᱟᱸᱭ ᱫᱷᱚᱨᱚᱢ ᱵᱮᱱᱟᱣ ᱫᱟᱭ, ᱚᱱᱟ ᱞᱟᱦᱟᱨᱮ ᱢᱟᱹᱱᱢᱤ ᱫᱚ ᱠᱤ ᱚᱫᱷᱚᱨᱚᱢ ᱨᱮᱠᱚ ᱛᱟᱦᱮᱸ ᱠᱟᱱᱟ? ᱵᱟᱠᱚ ᱵᱤᱦᱟᱹ ᱵᱟᱯᱞᱟᱜ ᱠᱟᱱ ᱛᱟᱦᱮᱸ ᱠᱟᱱᱟ? ᱥᱮ ᱜᱚᱡ ᱜᱩᱨ ᱵᱟᱠᱚ ᱠᱟᱹᱢᱤᱭᱮᱫ ᱛᱟᱦᱮᱸ ᱠᱟᱱᱟ? ᱠᱟᱹᱢᱤᱭᱮᱫ ᱛᱟᱦᱮᱸ ᱠᱟᱱᱟ ᱠᱚ᱾ ᱛᱟᱦᱞᱮ ᱱᱚᱜᱼᱚ ᱱᱚᱰᱮ ᱜᱮ ᱟᱵᱚ ᱠᱚ ᱛᱟᱞᱟᱨᱮ ᱟᱵᱚ ᱩᱭᱦᱟᱹᱨ ᱠᱚ ᱟᱹᱰᱤ ᱠᱷᱟᱴᱚ ᱜᱮᱭᱟ ᱢᱮᱱᱛᱮᱧ ᱞᱮᱠᱷᱟ ᱜᱚᱴᱟᱭᱟ᱾ ᱛᱟᱦᱞᱮ ᱤᱧᱟᱹᱜ ᱢᱮᱱ ᱫᱚ ᱜᱚᱴᱟ ᱵᱩᱴᱟᱹ, ᱡᱟᱦᱟᱸᱭ ᱥᱤᱨᱡᱚᱱᱟᱭ ᱩᱱᱤᱜᱮ, ᱡᱮᱢᱚᱱ ᱠᱟᱛᱷᱟ ᱠᱟᱹᱴᱤᱡ ᱤᱧ ᱨᱚᱲ ᱞᱮᱜᱮ, ᱢᱤᱫᱴᱟᱝ ᱜᱮᱰᱮ, ᱢᱤᱫᱴᱟᱝ ᱪᱮᱬᱮ ᱪᱩᱯᱲᱤ, ᱢᱤᱫᱴᱟᱝ ᱥᱤᱢ, ᱱᱩᱠᱩ ᱠᱚ ᱧᱮᱞ ᱠᱚᱢ, ᱥᱟᱱᱟᱢ ᱠᱚᱜᱮ ᱵᱤᱞᱤ ᱠᱟᱛᱮ ᱜᱮᱠᱚ ᱜᱤᱫᱟᱹᱨ ᱯᱤᱫᱟᱹᱨ ᱠᱚᱣᱟ᱾ ᱠᱤᱱᱛᱩ ᱱᱩᱠᱩ ᱯᱷᱟᱨᱟᱠᱚᱜᱼᱟ ᱠᱚ ᱛᱤᱨᱮ? ᱡᱮᱢᱚᱱ ᱜᱮᱰᱮ ᱫᱚ ᱜᱷᱩᱴᱩ ᱨᱮ ᱵᱟᱝ ᱟᱹᱛᱤᱧᱟᱭ, ᱩᱱᱤ ᱫᱚ ᱫᱟᱜ ᱨᱮᱜᱮ ᱟᱹᱛᱤᱧᱟᱭ᱾ ᱟᱨ ᱥᱤᱢ ᱫᱚ ᱜᱷᱩᱴᱩ ᱨᱮ ᱟᱹᱛᱤᱧᱟᱭ, ᱫᱟᱜ ᱨᱮᱫᱚ ᱵᱟᱭ ᱟᱹᱛᱤᱧᱟ᱾ ᱥᱟᱹᱨᱤ ᱥᱮ ᱵᱟᱝ ᱠᱟᱱᱟ? ᱟᱨ ᱫᱷᱚᱨᱚᱢ ᱛᱟᱭ ᱫᱚ ᱪᱮᱫ? ᱨᱟᱜ ᱟᱲᱟᱝ ᱢᱤᱫᱴᱟᱝ ᱫᱷᱚᱨᱚᱢ ᱛᱟᱭ, ᱟᱨ ᱠᱚᱨᱢᱚ ᱛᱟᱭ ᱫᱚ ᱥᱤᱢ ᱫᱚᱠᱚ ᱯᱟᱥᱠᱟᱭᱟ ᱟᱨ ᱜᱮᱰᱮ ᱫᱚ ᱵᱟᱠᱚ ᱯᱟᱥᱠᱟᱭᱟ᱾ ᱱᱚᱣᱟ ᱢᱤᱫᱴᱮᱡ ᱫᱷᱚᱨᱚᱢ ᱠᱟᱱᱟ᱾ ᱚᱱᱟ ᱫᱚ ᱩᱱᱤ ᱥᱤᱥᱤᱨᱡᱟᱹᱣᱤᱡ ᱜᱮ ᱡᱚᱠᱷᱚᱱᱮ ᱥᱤᱨᱡᱚᱱ ᱟᱠᱟᱫ ᱠᱚᱣᱟ, ᱩᱱ ᱥᱚᱢ ᱵᱮᱲᱟ ᱨᱮᱜᱮ ᱩᱱᱤᱭᱟᱜ ᱠᱚᱨᱢᱚ ᱯᱟᱴ ᱪᱮᱫ ᱠᱟᱱ ᱛᱟᱭᱟ, ᱵᱟᱝ ᱠᱟᱱ ᱛᱟᱭᱟ, ᱡᱤᱵᱚᱱ ᱡᱤᱵᱤᱠᱟᱭᱟ ᱪᱮᱫ ᱞᱮᱠᱟ ᱠᱟᱛᱮ, ᱩᱱᱤᱜᱮ ᱚᱱᱟ ᱨᱮᱱ, ᱩᱱᱤᱜᱮ ᱛᱚᱠᱷᱚᱱ ᱜᱮ ᱚᱱᱟ, ᱩᱱᱤ ᱚᱱᱟ ᱞᱮᱠᱟ ᱠᱟᱛᱮ ᱫᱤᱥ ᱦᱩᱫᱤᱥᱮ ᱮᱢ ᱠᱟᱣᱫᱮᱭᱟ, ᱩᱱᱤᱭᱟᱜ ᱫᱤᱞ ᱫᱟᱲᱮ ᱛᱮ ᱩᱱᱤ ᱠᱚ ᱚᱱᱠᱟ ᱞᱮᱠᱟᱛᱮ ᱠᱚ ᱟᱯᱟᱥᱩᱞᱚᱜ ᱠᱟᱱᱟ᱾ ᱦᱮᱸ, ᱦᱮᱸ᱾ ᱦᱮᱸ, ᱟᱫᱚ ᱟᱨᱤᱧ ᱠᱚᱥᱪᱟᱱᱮᱫ ᱢᱮᱭᱟ᱾ ᱦᱮᱸ᱾ ᱟᱵᱚ ᱥᱟᱱᱛᱟᱲ ᱢᱟ ᱟᱹᱰᱤ ᱨᱚᱠᱚᱢ ᱫᱷᱚᱨᱚᱢ ᱧᱩᱛᱩᱢ ᱛᱮᱜᱮ ᱵᱚᱱ ᱯᱟᱞᱚᱱ ᱮᱫᱟ᱾ ᱦᱮᱸ, ᱚᱠᱚᱭ ᱫᱚ ᱠᱷᱨᱤᱥᱴᱟᱱ ᱫᱷᱚᱨᱚᱢ, ᱦᱤᱱᱫᱩ ᱫᱷᱚᱨᱚᱢ, ᱤᱥᱞᱟᱢ ᱫᱷᱚᱨᱢᱚ, ᱦᱮᱸ, ᱟᱨ ᱟᱹᱫᱤᱵᱟᱹᱥᱤ ᱫᱷᱚᱨᱚᱢ, ᱛᱟᱨᱯᱚᱨᱮ ᱵᱤᱫᱤᱱ ᱫᱷᱚᱨᱚᱢ, ᱛᱟᱨᱯᱚᱨᱮ ᱥᱟᱨᱱᱟ ᱫᱷᱚᱨᱚᱢ᱾ ᱟᱫᱚ ᱱᱚᱣᱟ ᱥᱟᱨᱱᱟ ᱫᱷᱚᱨᱚᱢ ᱦᱚᱸᱛᱚ ᱟᱵᱚᱨᱮᱱ ᱥᱟᱱᱛᱟᱲ ᱱᱤᱛᱚᱜ ᱢᱮᱱ ᱫᱟᱠᱚ, 51 ᱞᱟᱠᱷ ᱠᱚ ᱚᱞ ᱠᱟᱫᱟ᱾ ᱛᱚ ᱥᱟᱨᱱᱟ ᱫᱷᱚᱨᱚᱢ ᱧᱩᱛᱩᱢ ᱫᱚ ᱪᱮᱫᱟᱜ ᱵᱟᱵᱚᱱ ᱦᱟᱛᱟᱣ ᱞᱮᱫᱟ? ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱚᱱ ᱦᱟᱛᱟᱣ ᱠᱮᱜᱼᱟ᱾ ᱠᱟᱛᱷᱟ ᱫᱚ ᱦᱩᱭᱩᱜ ᱠᱟᱱᱟ, ᱞᱟᱦᱟ ᱨᱮᱜᱮᱧ ᱨᱚᱲ ᱤᱫᱤ ᱠᱮᱫᱟ, ᱟᱫᱚ ᱚᱱᱛᱮ ᱫᱚ ᱵᱟᱹᱧ ᱨᱚᱲ ᱠᱟᱱᱟ᱾ ᱛᱤᱦᱤᱧ ᱟᱵᱚᱨᱮᱱ ᱥᱟᱱᱛᱟᱲ ᱵᱚᱭᱦᱟ ᱠᱚ, ᱡᱟᱦᱟᱸ ᱫᱚ 1936 ᱥᱟᱞ ᱨᱮ ᱡᱚᱭᱯᱟᱞ ᱥᱤᱝ ᱢᱩᱱᱰᱟ, ᱦᱮᱸ᱾ ᱡᱚᱭᱯᱟᱞ ᱥᱤᱝ ᱢᱩᱱᱰᱟ 1936 ᱥᱟᱞ ᱨᱮ ᱚᱱᱟ ᱫᱚ ᱢᱩᱰᱟᱹ ᱠᱚᱣᱟᱜ ᱫᱷᱚᱨᱚᱢ ᱠᱟᱱᱟ, ᱚᱥᱤᱠᱟᱹᱨ ᱨᱮᱱᱟᱜ ᱠᱳᱱᱳ ᱡᱟᱭᱜᱟ ᱜᱮ ᱵᱟᱹᱱᱩᱜᱼᱟ᱾ ᱛᱟᱦᱚᱞᱮ ᱟᱵᱚᱨᱮᱱ ᱩᱲᱤᱥᱥᱟ ᱯᱚᱱᱚᱛ, ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱝ ᱜᱮ ᱟᱵᱚᱨᱮᱱ ᱦᱚᱲ ᱦᱚᱯᱚᱱ ᱠᱚ ᱛᱟᱦᱮᱸ ᱠᱟᱱᱟ, ᱱᱩᱠᱩ ᱫᱚ ᱥᱟᱹᱨᱤ ᱫᱷᱚᱨᱚᱢ ᱨᱮᱜᱮ ᱠᱚ ᱛᱟᱦᱮᱸ ᱠᱟᱱᱟ᱾ ᱡᱚᱭᱯᱟᱞ ᱥᱤᱝ ᱢᱩᱱᱰᱟ, ᱩᱱᱤ ᱥᱟᱨᱱᱟ ᱫᱷᱚᱨᱚᱢ ᱠᱚᱞᱚᱢ ᱠᱳᱰ ᱠᱚᱨᱟᱣ ᱞᱟᱹᱜᱤᱫ ᱛᱮᱜᱮ ᱟᱹᱰᱤᱜᱟᱱ ᱦᱚᱲ, ᱢᱟᱱᱮ, ᱥᱟᱨᱱᱟ ᱨᱮ ᱚᱞ ᱦᱚᱪᱚ ᱟᱠᱟᱫ ᱠᱚᱣᱟᱭ, ᱟᱨ ᱵᱟᱠᱚ ᱦᱩᱫᱤᱥ ᱛᱤᱭᱳᱜ ᱫᱟᱲᱮ ᱠᱟᱣᱫᱟ ᱟᱵᱚᱨᱮᱱ ᱦᱚᱲ ᱦᱚᱯᱚᱱ ᱠᱚ ᱡᱮ ᱪᱮᱫᱟᱜ ᱮ ᱚᱞ ᱦᱚᱪᱚᱭᱮᱫ ᱵᱚᱱᱟ ᱥᱟᱹᱨᱤ ᱫᱷᱚᱨᱚᱢ ᱵᱟᱹᱜᱤᱭᱟᱛᱮᱫ ᱫᱚ᱾ ᱛᱟᱦᱞᱮ ᱩᱱ ᱵᱮᱲᱟ ᱨᱮ 1936 ᱥᱟᱞ ᱨᱮ ᱪᱟᱭᱵᱟᱥᱟ ᱨᱮ ᱱᱚᱣᱟ ᱨᱮᱱᱟᱜ ᱢᱚᱦᱟᱥᱚᱵᱷᱟᱭ ᱦᱚᱦᱚ ᱟᱠᱟᱫᱟ᱾ ᱢᱚᱦᱟᱥᱚᱵᱷᱟ ᱦᱚᱦᱚ ᱠᱟᱛᱮᱫ ᱛᱚᱠᱷᱚᱱ ᱟᱵᱚᱨᱮᱱ ᱦᱚᱲ ᱦᱚᱯᱚᱱ ᱠᱚᱦᱚᱸ ᱠᱚ ᱪᱟᱞᱟᱣ ᱠᱟᱱᱟ ᱟᱨ ᱢᱩᱰᱟᱹ ᱠᱚᱦᱚᱸ ᱠᱚ ᱪᱟᱞᱟᱣ ᱠᱟᱱᱟ᱾ ᱛᱚᱠᱷᱚᱱ ᱠᱩᱞᱤᱭᱮᱫ ᱠᱚᱣᱟ, ᱛᱚᱠᱷᱚᱱ ᱩᱱ ᱥᱚᱢᱚᱭ ᱫᱚ, ᱢᱟᱱᱮ ᱩᱱ ᱡᱚᱦᱚᱜ ᱮ ᱠᱩᱞᱤᱭᱮᱫ ᱠᱚᱣᱟ, ᱮᱢᱱᱤ ᱛᱮᱜᱮ ᱱᱚᱣᱟ ᱩᱲᱤᱥᱥᱟ ᱯᱚᱱᱚᱛ ᱨᱮᱱ ᱥᱟᱱᱛᱟᱲ ᱦᱚᱯᱚᱱ ᱠᱚᱫᱚ ᱦᱤᱥᱟᱹᱵ ᱨᱮᱫᱚ ᱠᱚ 9.5%ᱟ᱾ ᱟᱨ ᱩᱲᱤᱥᱥᱟ ᱯᱚᱱᱚᱛ ᱨᱮᱱ 9.5%, ᱟᱨ ᱡᱷᱟᱲᱠᱷᱚᱸᱰ ᱨᱮᱱ ᱠᱚ ᱦᱩᱭᱩᱜ ᱠᱟᱱᱟ 23.5%᱾ ᱛᱟᱦᱞᱮ ᱩᱱᱟᱹᱜ ᱡᱚᱠᱷᱚᱱ ᱩᱱᱤ ᱢᱮᱛᱟ ᱠᱚ ᱠᱟᱱᱟᱭ ᱡᱮ ᱟᱞᱮ ᱢᱩᱰᱟᱹ ᱠᱚ ᱛᱚ ᱱᱤᱱᱟᱹᱜ ᱞᱮ ᱦᱩᱭᱩᱜ ᱠᱟᱱᱟ, ᱛᱟᱦᱞᱮ ᱟᱯᱮ ᱫᱚ ᱚᱠᱟ ᱥᱮᱫ ᱯᱮ ᱪᱟᱞᱟᱜᱼᱟ ᱱᱤᱛᱚᱜ ᱫᱚ? ᱚᱱᱮ ᱩᱱᱟᱹ ᱦᱤᱞᱳᱜ 1936 ᱥᱟᱞ ᱚᱱᱮ ᱚᱱᱟ ᱢᱚᱦᱟᱥᱚᱵᱷᱟ ᱨᱮ ᱚᱸᱰᱮ ᱠᱷᱚᱱᱟᱜ ᱜᱮ ᱩᱱᱠᱩ ᱠᱚ ᱦᱮᱸ ᱢᱚᱛᱟᱢᱚᱛ ᱠᱮᱫᱟ ᱟᱨ ᱥᱟᱨᱱᱟ ᱫᱷᱚᱨᱚᱢ ᱩᱱ ᱵᱮᱲᱟ ᱠᱷᱚᱱ ᱜᱮᱠᱚ ᱢᱟᱱᱟᱣᱟ᱾ ᱟᱨ ᱚᱱᱟ ᱞᱟᱦᱟ ᱫᱚ ᱥᱟᱱᱟᱢ ᱵᱚᱭᱦᱟ ᱜᱮ ᱱᱚᱣᱟ ᱫᱷᱟᱹᱨᱛᱤ ᱨᱮᱱ ᱡᱚᱛᱚ ᱠᱚᱜᱮ ᱥᱟᱹᱨᱤ ᱫᱷᱚᱨᱚᱢ ᱜᱮᱠᱚ ᱢᱟᱱᱟᱣ ᱵᱟᱛᱟᱣᱮᱫ ᱛᱟᱦᱮᱸ ᱠᱟᱱᱟ᱾ ᱪᱮᱫᱟᱜ ᱠᱤ ᱱᱤᱛᱚᱜ ᱡᱩᱫᱤ ᱟᱢᱮᱢ ᱧᱮᱞᱟ, ᱠᱷᱚᱸᱫᱽᱨᱚᱱ ᱠᱟᱛᱮ ᱫᱩ ᱯᱤᱪᱷᱟᱹ ᱯᱟᱱᱛᱮ ᱠᱚᱢ, ᱡᱟᱦᱟᱸᱭ ᱠᱚ ᱡᱟᱹᱛ ᱠᱟᱛᱮ ᱠᱚ ᱛᱟᱦᱮᱸ ᱠᱟᱱᱟ ᱩᱲᱤᱥᱥᱟ ᱯᱚᱱᱚᱛ, ᱡᱷᱟᱲᱠᱷᱚᱸᱰ ᱯᱚᱱᱚᱛ ᱨᱮᱱ ᱥᱟᱱᱛᱟᱲ ᱠᱚ ᱛᱮᱦᱮᱧ ᱦᱚᱸ ᱥᱟᱹᱨᱤ ᱫᱷᱚᱨᱚᱢ ᱨᱮ ᱢᱮᱱᱟᱜ ᱠᱚᱣᱟ᱾ ᱱᱩᱠᱩ ᱫᱚ ᱦᱚᱴᱟᱛ ᱠᱚᱨᱮ ᱪᱤᱠᱟᱹ ᱛᱮᱠᱚ ᱦᱮᱡ ᱮᱱᱟ? ᱡᱩᱜᱽ ᱡᱟᱯᱟᱜ ᱠᱷᱚᱱ ᱜᱮ ᱩᱱᱠᱩ ᱢᱮᱱᱟᱜ ᱠᱚᱣᱟ᱾ ᱩᱫ ᱯᱩᱴᱠᱟᱹ ᱫᱚᱠᱚ ᱵᱟᱝ ᱠᱟᱱᱟ, ᱵᱤᱨ ᱨᱮ ᱦᱚᱴᱟᱛ ᱠᱚᱨᱮ ᱜᱮᱠᱚ ᱚᱢᱚᱱ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱷᱟᱹᱵᱤᱡ ᱦᱚᱸᱧ ᱯᱤᱪᱷᱟᱹ ᱯᱟᱱᱛᱮ ᱠᱟᱫᱟ᱾ ᱥᱟᱹᱨᱤ ᱫᱷᱚᱨᱚᱢ ᱮᱱᱟᱱ ᱠᱷᱚᱱ ᱜᱮ ᱡᱟᱦᱟᱸᱭ ᱠᱚ ᱢᱮᱱᱟᱜ ᱠᱚᱣᱟ ᱢᱤᱢᱤᱫᱴᱟᱝ ᱰᱤᱦᱟᱹᱲᱟ ᱨᱮ, ᱩᱱᱠᱩ ᱫᱚ ᱱᱤᱛ ᱦᱚᱸ ᱢᱮᱱᱟᱜ ᱠᱚᱜᱮᱭᱟ ᱥᱟᱹᱨᱤ ᱫᱷᱚᱨᱚᱢ ᱨᱮ᱾ ᱡᱟᱦᱟᱸᱭ ᱠᱚ ᱚᱨᱛᱷᱟᱛ ᱚᱱᱮ ᱚᱱᱟ 1936 ᱥᱟᱞ ᱨᱮ ᱡᱮ ᱚᱱᱟ ᱢᱚᱦᱟᱥᱚᱵᱷᱟ ᱨᱮ ᱡᱟᱦᱟᱸᱭ ᱠᱚ ᱵᱟᱠᱚ ᱥᱮᱴᱮᱨ ᱟᱠᱟᱱᱟ, ᱵᱟᱠᱚ ᱪᱟᱞᱟᱣ ᱟᱠᱟᱱᱟ᱾ ᱱᱚᱣᱟ ᱜᱮ ᱠᱟᱱᱟ ᱠᱟᱛᱷᱟ ᱫᱚ᱾ ᱟᱨ ᱠᱟᱛᱷᱟ ᱫᱚ ᱦᱩᱭᱩᱜ ᱠᱟᱱᱟ, ᱫᱷᱚᱨᱚᱢ ᱚᱠᱚᱭ ᱚᱠᱟᱴᱟᱜ ᱮ ᱢᱟᱱᱟᱣᱟ ᱵᱟᱛᱟᱣᱟᱭ, ᱚᱱᱟ ᱫᱚ ᱟᱭᱟᱜ ᱵᱮᱠᱛᱤᱜᱚᱛᱚ ᱥᱤᱫᱽᱫᱷᱟᱱᱛᱚ ᱠᱟᱱ ᱛᱟᱭᱟ᱾ ᱟᱭᱟᱜ ᱵᱮᱠᱛᱤᱜᱚᱛᱚ ᱥᱤᱫᱽᱫᱷᱟᱱᱛᱚ ᱠᱟᱱ ᱛᱟᱭᱟ᱾ ᱡᱮᱢᱚᱱ ᱟᱹᱰᱤ ᱩᱛᱟᱹᱨ ᱜᱮᱠᱚ ᱤᱥᱟᱹᱭ ᱠᱟᱱᱟ ᱟᱵᱚ ᱦᱚᱲ ᱦᱚᱯᱚᱱ ᱠᱷᱚᱱ᱾ ᱠᱟᱛᱷᱟ ᱫᱚ ᱦᱩᱭᱩᱜ ᱠᱟᱱᱟ, ᱱᱩᱠᱩ ᱢᱤᱫᱴᱟᱝ ᱢᱩᱦᱤᱢ ᱨᱮ ᱱᱚᱝᱠᱟ ᱠᱚ ᱧᱩᱨ ᱮᱱᱟ, ᱟᱵᱚ ᱡᱚᱠᱷᱚᱱ ᱱᱚᱣᱟ ᱫᱤᱥᱚᱢ ᱛᱮᱵᱚᱱ ᱦᱮᱡ ᱮᱱᱟ, ᱡᱚᱛᱚ ᱜᱮᱵᱚᱱ ᱪᱷᱤᱛᱤᱨ ᱵᱤᱛᱤᱨ, ᱢᱟᱱᱮ ᱡᱟᱦᱟᱸ ᱨᱮᱜᱮ ᱥᱛᱷᱟᱭᱤᱛᱚ ᱵᱷᱟᱵᱽᱛᱮ ᱵᱟᱠᱚ ᱛᱟᱦᱮᱸ ᱦᱚᱪᱚ ᱟᱠᱟᱫ ᱵᱚᱱᱟ, ᱟᱵᱚ ᱫᱚ ᱪᱷᱤᱛᱤᱨ ᱵᱤᱛᱤᱨ ᱟᱠᱟᱫ ᱵᱚᱱᱟ ᱠᱚ ᱦᱟᱱᱛᱮ ᱱᱟᱛᱮ᱾ ᱩᱱᱠᱷᱟᱱ ᱟᱵᱚ ᱦᱚᱲ ᱦᱚᱯᱚᱱ ᱠᱚᱫᱚ ᱨᱮᱸᱜᱮᱡ ᱟᱨ ᱢᱟᱱᱮ ᱚᱱᱱᱚ ᱟᱨ ᱵᱚᱥᱛᱨᱚ, ᱚᱱᱱᱚ ᱟᱨ ᱵᱚᱥᱛᱨᱚ ᱚᱵᱷᱟᱵ ᱛᱮ ᱱᱩᱠᱩ ᱫᱚ ᱚᱱᱱᱚ ᱟᱨ ᱵᱚᱥᱛᱨᱚ ᱚᱵᱷᱟᱵ ᱛᱮ ᱱᱩᱠᱩ ᱫᱚ ᱩᱥᱩᱞ ᱫᱟᱨᱮ ᱦᱮᱢᱟᱞ ᱠᱚ ᱯᱟᱸᱡᱟ ᱟᱠᱟᱫᱟ᱾ ᱚᱱᱠᱟ ᱠᱟᱛᱮᱫ ᱜᱮ ᱫᱤᱥᱚᱢ ᱫᱤᱥᱚᱢ ᱠᱚ ᱪᱷᱚᱲᱟᱣ ᱟᱠᱟᱱ ᱛᱟᱵᱚᱱᱟ᱾ ᱟᱫᱚ ᱩᱱ ᱫᱚ ᱟᱫᱚ ᱫᱷᱚᱨᱚᱢ ᱠᱟᱛᱷᱟ ᱫᱚᱠᱚ ᱦᱤᱲᱤᱧ ᱠᱮᱫᱟ, ᱞᱟᱡ ᱟᱜ ᱢᱟᱱᱮ ᱚᱱᱱᱚ ᱟᱨ ᱵᱚᱥᱛᱨᱚ ᱜᱮᱠᱚ ᱩᱭᱦᱟᱹᱨ ᱠᱮᱫᱟ᱾ ᱱᱚᱝᱠᱟ ᱠᱟᱛᱮᱫ ᱜᱮ ᱡᱟᱦᱟᱸ ᱩᱢᱩᱞ ᱨᱮᱠᱚ ᱛᱟᱦᱮᱸᱭᱮᱱᱟ, ᱩᱱᱠᱩ ᱫᱚ ᱚᱱᱠᱟ ᱞᱮᱠᱟ ᱠᱟᱛᱮᱫ ᱚᱱᱛᱮ ᱜᱮᱠᱚ ᱦᱮᱞᱟᱣ ᱟᱠᱟᱱᱟ᱾ ᱚᱠᱚᱭ ᱫᱚᱭ ᱠᱷᱨᱤᱥᱴᱟᱱ ᱮᱱᱟ, ᱚᱠᱚᱭ ᱫᱚᱭ ᱤᱥᱟᱹᱭᱮᱱᱟ, ᱥᱮ ᱚᱠᱚᱭ ᱠᱚᱫᱚ ᱟᱨᱚ ᱢᱩᱥᱞᱤᱢ ᱠᱟᱱᱟ ᱠᱚ, ᱱᱟᱱᱟ ᱨᱚᱠᱚᱢ ᱱᱚᱜᱼᱚ ᱱᱚᱝᱠᱟ ᱠᱟᱛᱮ ᱵᱚ ᱦᱤᱨᱤᱡ ᱯᱟᱹᱥᱤᱨ ᱠᱟᱱᱟ᱾ ᱚᱱᱟ ᱞᱮᱠᱟᱛᱮ ᱤᱧᱟᱹᱜ ᱢᱮᱱ, ᱱᱤᱭᱩ ᱯᱷᱤᱞᱴᱟᱨ ᱴᱟᱭᱜᱟᱨ ᱥᱟᱹᱨᱤ ᱫᱷᱚᱨᱚᱢ ᱯᱷᱟᱭᱴᱟᱨ ᱫᱚ ᱱᱚᱣᱟ ᱠᱟᱛᱷᱟᱭ ᱞᱟᱹᱭᱫᱟᱭ, ᱟᱵᱚᱨᱮᱱ ᱦᱚᱲ ᱦᱚᱯᱚᱱ ᱠᱚ ᱟᱵᱚ ᱫᱚ ᱵᱩᱡᱷᱟᱹᱣ ᱠᱚ ᱦᱩᱭᱩᱜᱼᱟ, ᱵᱩᱡᱽ ᱦᱚᱪᱚ ᱠᱚ ᱦᱩᱭᱩᱜᱼᱟ᱾ ᱟᱨ ᱛᱚᱵᱮ ᱠᱷᱟᱱ ᱜᱮ ᱟᱵᱚ ᱥᱟᱶᱛᱮ ᱠᱟᱛᱮ ᱠᱚ ᱦᱤᱡᱩᱜᱼᱟ ᱟᱨ ᱥᱟᱶᱛᱮ ᱨᱮᱵᱚᱱ ᱫᱚᱦᱚ ᱠᱚᱣᱟ, ᱟᱠᱚᱣᱟᱜ ᱵᱷᱩᱞ ᱵᱚᱱ ᱵᱩᱡᱽ ᱦᱚᱪᱚ ᱠᱚᱣᱟ, ᱟᱹᱜᱩ ᱨᱩᱣᱟᱹᱲ ᱠᱚᱣᱟ ᱵᱚᱱ ᱞᱟᱹᱭ ᱵᱩᱡᱽ ᱛᱟᱞᱟᱛᱮ᱾ ᱡᱩᱫᱤ ᱠᱚ ᱦᱤᱡᱩᱜ ᱠᱷᱟᱱ ᱟᱠᱚ ᱦᱚᱸᱠᱚ ᱱᱟᱯᱟᱭᱚᱜᱼᱟ, ᱥᱟᱶᱛᱮ ᱟᱵᱚᱣᱟᱜ ᱦᱚᱸ ᱦᱚᱲ ᱦᱚᱯᱚᱱ ᱞᱮᱠᱟ ᱠᱟᱛᱮᱫ, ᱢᱤᱫ ᱟᱭᱳ ᱵᱟᱵᱟ ᱨᱮᱱ ᱦᱚᱱ ᱦᱚᱯᱚᱱ ᱠᱚ ᱞᱮᱠᱟ ᱠᱟᱛᱮᱫ ᱟᱵᱚ ᱩᱱᱠᱤᱱᱟᱜ ᱢᱟᱹᱱ ᱢᱚᱦᱚᱛ ᱵᱚᱱ ᱫᱚᱦᱚᱭᱟ, ᱡᱮ ᱟᱞᱮ ᱫᱚ ᱥᱟᱱᱛᱟᱲ ᱠᱟᱱᱟᱞᱮ, ᱟᱞᱮ ᱫᱚ ᱢᱤᱫ ᱟᱭᱳ ᱵᱟᱵᱟ ᱨᱮᱱ ᱦᱚᱱ ᱦᱚᱯᱚᱱ ᱠᱚ ᱠᱟᱱᱟᱞᱮ᱾ ᱟᱪᱪᱷᱟ, ᱟᱪᱪᱷᱟ᱾ ᱦᱮᱸ, ᱟᱫᱚ ᱚᱱᱟ ᱧᱩᱛᱩᱢ ᱱᱤᱭᱮ ᱜᱮ ᱫᱚᱢᱮ ᱵᱚᱱ ᱨᱮᱯᱮᱡᱚᱜ ᱠᱟᱱ ᱦᱚᱛᱮᱡ ᱛᱮ ᱥᱟᱱᱛᱟᱲ ᱫᱚ ᱵᱟᱵᱚᱱ ᱢᱤᱫ ᱫᱟᱲᱮᱜ ᱠᱟᱱᱟ᱾ ᱱᱚᱜᱼᱚ ᱱᱟ ᱤᱫᱤ ᱠᱟᱛᱮ ᱪᱮᱫ ᱮᱢ ᱢᱮᱱᱟ? ᱦᱮᱸ, ᱠᱟᱛᱷᱟ ᱢᱟ ᱤᱱᱟᱹ ᱛᱟᱭᱚᱢ, ᱡᱚᱭᱯᱟᱞ ᱥᱤᱝ ᱢᱩᱱᱰᱟ ᱜᱚᱡ ᱛᱟᱭᱚᱢ, ᱚᱱᱟ ᱨᱮᱱᱟᱜ ᱜᱮ ᱨᱟᱦᱟ ᱨᱟᱣᱟᱣ ᱠᱮᱫᱟᱭ ᱥᱟᱞᱠᱷᱟᱱ ᱢᱩᱨᱢᱩ᱾ ᱚᱱᱟ ᱨᱮᱱᱟᱜ ᱜᱮ ᱨᱟᱦᱟᱭ ᱨᱟᱣᱟᱣ ᱠᱮᱫᱟ ᱥᱟᱞᱠᱷᱟᱱ ᱢᱩᱨᱢᱩ᱾ ᱩᱱᱤ ᱥᱟᱞᱠᱷᱟᱱ ᱢᱩᱨᱢᱩ ᱜᱮ ᱚᱱᱮ 51 ᱞᱟᱠᱷ ᱥᱮ 50 ᱞᱟᱠᱷ ᱮ ᱚᱞ ᱦᱚᱪᱚ ᱠᱮᱫ ᱠᱚᱣᱟ ᱥᱟᱨᱱᱟ ᱨᱮ᱾ ᱛᱚ ᱡᱩᱫᱤ ᱚᱱᱟᱜᱮ ᱡᱩᱫᱤ ᱥᱟᱹᱨᱤᱭᱟ, ᱛᱟᱦᱚᱞᱮ ᱠᱷᱟᱱ ᱛᱮᱦᱮᱧ ᱛᱮᱫᱚ ᱥᱟᱨᱱᱟ ᱫᱷᱚᱨᱚᱢ ᱠᱚᱞᱚᱢ ᱠᱳᱰ ᱧᱟᱢ ᱠᱟᱛᱮ ᱜᱮᱛᱚᱭ ᱦᱮᱡ ᱠᱚᱜᱼᱟ ᱥᱟᱞᱠᱷᱟᱱ ᱵᱟᱹᱵᱩ᱾ ᱩᱠᱩᱨ, ᱵᱟᱭ ᱦᱮᱡ ᱫᱟᱲᱮ ᱠᱟᱣᱫᱟ᱾ ᱛᱟᱦᱚᱞᱮ ᱱᱚᱣᱟᱴᱟᱜ ᱠᱟᱛᱷᱟ ᱫᱚ ᱵᱟᱝ ᱥᱟᱹᱨᱤᱭᱟ, ᱱᱚᱣᱟᱴᱟᱜ ᱠᱟᱛᱷᱟ ᱫᱚ ᱠᱷᱟᱹᱞᱤᱭᱟ᱾ ᱟᱵᱚ ᱡᱟᱦᱟᱸᱭ ᱠᱚ ᱥᱟᱹᱨᱤ ᱫᱷᱚᱨᱚᱢ ᱦᱚᱲ, ᱟᱵᱚ ᱠᱚᱭ ᱢᱮᱱ ᱞᱮᱫᱟ 5000, ᱟᱭᱟᱜ ᱫᱚ 50 ᱞᱟᱠᱷ᱾ ᱛᱟᱦᱚᱞᱮ ᱡᱩᱫᱤ 50 ᱞᱟᱠᱷ ᱜᱮ ᱦᱩᱭᱩᱜᱼᱟ, ᱛᱮᱦᱮᱧ ᱫᱷᱟᱹᱵᱤᱡ ᱚᱱᱟ ᱛᱚ ᱢᱮᱡᱚᱨᱤᱴᱤ ᱯᱟᱨᱥᱮᱱᱴ᱾ ᱛᱟᱦᱚᱞᱮ ᱛᱮᱦᱮᱧ ᱫᱚ ᱠᱚᱞᱚᱢ ᱠᱳᱰ ᱛᱮᱦᱮᱧ ᱫᱚ ᱟᱹᱰᱤ, ᱡᱟᱦᱟᱸ ᱛᱤᱥᱮ ᱨᱚᱲ ᱠᱟᱫᱟ, ᱩᱱᱟᱹᱜ ᱫᱤᱱ ᱨᱮᱜᱮ ᱚᱱᱟ ᱫᱚ ᱦᱩᱭ ᱥᱟᱹᱛ ᱠᱚᱜᱼᱟ, ᱢᱮᱱᱠᱷᱟᱱ ᱵᱟᱝ᱾ ᱩᱠᱩᱨ ᱦᱩᱭ ᱠᱟᱱᱟ? ᱵᱟᱝ ᱦᱩᱭ ᱠᱟᱱᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱟᱪᱪᱷᱟ, ᱟᱪᱪᱷᱟ᱾ ᱛᱟᱦᱚᱞᱮ ᱟᱵᱚ ᱥᱟᱱᱛᱟᱲ ᱞᱮᱠᱟ ᱠᱟᱛᱮ ᱫᱚ ᱥᱟᱹᱨᱤ ᱫᱷᱚᱨᱚᱢ ᱜᱮ ᱴᱷᱤᱠᱟ᱾ ᱦᱳᱭ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱟᱨ ᱵᱟᱝ ᱱᱚᱣᱟ ᱨᱮᱱᱟᱜ ᱟᱵᱚᱨᱮᱱ ᱟᱹᱜᱩᱣᱟᱹᱱᱫᱟᱨ ᱠᱚ, ᱜᱟᱹᱠᱷᱩᱲᱤᱭᱟᱹ ᱛᱤᱠᱷᱩᱲᱤᱭᱟᱹ ᱥᱩᱥᱟᱹᱨᱤᱭᱟᱹ ᱠᱚ, ᱯᱚᱥᱪᱤᱢ ᱵᱟᱝᱞᱟ ᱯᱚᱱᱚᱛ ᱨᱮᱱ ᱥᱚᱨᱠᱟᱨ ᱴᱷᱮᱱ ᱱᱚᱣᱟ ᱥᱟᱛᱟᱢ ᱠᱚ ᱥᱟᱢᱟᱝ ᱠᱟᱛᱮ ᱩᱱᱤ ᱱᱚᱣᱟᱭ ᱢᱟᱹᱱ ᱢᱟᱱᱱᱚᱛᱟᱭ ᱮᱢ ᱠᱟᱣᱫᱟ ᱡᱮ ᱥᱟᱱᱛᱟᱲ ᱠᱚ ᱞᱟᱹᱜᱤᱫ ᱫᱚ ᱥᱟᱹᱨᱤ ᱫᱷᱚᱨᱚᱢ ᱟᱨ ᱟᱹᱫᱤᱵᱟᱹᱥᱤ ᱠᱚ ᱞᱟᱹᱜᱤᱫ ᱛᱮᱫᱚ ᱥᱟᱨᱱᱟ ᱫᱷᱚᱨᱚᱢ᱾ ᱦᱮᱸ᱾ ᱜᱚᱴᱟ ᱵᱩᱴᱟᱹ ᱠᱟᱛᱮ ᱞᱟᱹᱭ ᱩᱪᱷᱟᱹᱱ ᱟᱠᱟᱫᱼᱟᱭ᱾ ᱟᱨ ᱵᱟᱝ ᱯᱚᱥᱪᱤᱢ ᱵᱟᱝᱞᱟ ᱯᱚᱱᱚᱛ ᱨᱮᱱ ᱥᱚᱨᱠᱟᱨ ᱫᱤᱞᱞᱤ ᱫᱚᱨᱵᱟᱨ ᱨᱮ ᱱᱚᱣᱟ ᱨᱮᱱᱟᱜ ᱥᱟᱛᱟᱢᱮ ᱤᱫᱤ ᱥᱮᱴᱮᱨ ᱦᱚᱴᱚ ᱟᱠᱟᱫᱟ᱾ ᱱᱚᱣᱟ ᱤᱫᱤ ᱥᱮᱴᱮᱨ ᱦᱚᱴᱚ ᱟᱠᱟᱫᱟᱭ ᱢᱮᱱᱛᱮ, ᱢᱟᱱᱮ ᱟᱡ ᱞᱮᱠᱟ ᱠᱟᱛᱮ ᱟᱭᱟᱜ ᱯᱚᱥᱪᱤᱢ ᱵᱟᱝᱞᱟ ᱯᱚᱱᱚᱛ ᱨᱮᱫᱚ ᱥᱤᱠᱨᱤᱛᱤ ᱮᱢ ᱞᱮᱠᱟᱭ ᱮᱢ ᱠᱟᱣᱫᱟ ᱡᱮ ᱥᱟᱱᱛᱟᱲ ᱠᱚ ᱞᱟᱹᱜᱤᱫ ᱫᱚ ᱥᱟᱹᱨᱤ ᱫᱷᱚᱨᱚᱢ, ᱟᱹᱫᱤᱵᱟᱹᱥᱤ ᱠᱚ ᱞᱟᱹᱜᱤᱫ ᱫᱚ ᱥᱟᱨᱱᱟ ᱫᱷᱚᱨᱚᱢ᱾ ᱟᱫᱚ ᱡᱩᱫᱤ ᱡᱟᱦᱟᱸᱭᱮ ᱟᱹᱫᱤᱵᱟᱹᱥᱤᱜᱼᱟ, ᱮᱱᱠᱷᱟᱱ ᱩᱱᱤ ᱫᱚᱭ ᱥᱟᱨᱱᱟᱜᱼᱟ, ᱚᱨᱛᱷᱟᱛ ᱢᱟᱱᱮ ᱢᱩᱰᱟᱹ ᱜᱟᱛᱟᱠ ᱨᱮ ᱡᱩᱫᱤ ᱦᱩᱭᱩᱜᱼᱟ, ᱮᱱᱠᱷᱟᱱᱮ ᱥᱟᱨᱱᱟᱜᱼᱟ, ᱟᱨ ᱥᱟᱱᱛᱟᱲ ᱠᱷᱟᱱ ᱫᱚ ᱥᱟᱹᱨᱤ ᱫᱷᱚᱨᱚᱢ᱾ ᱛᱟᱦᱚᱞᱮ ᱱᱚᱰᱮ ᱵᱟᱲᱟᱭᱚᱜ ᱠᱟᱱᱟ ᱡᱮ ᱥᱟᱱᱛᱟᱲ ᱫᱚ ᱛᱟᱦᱚᱞᱮ ᱟᱹᱫᱤᱵᱟᱹᱥᱤ ᱫᱚᱠᱚ ᱵᱟᱝ ᱠᱟᱱᱟ᱾ ᱦᱮᱸ, ᱟᱹᱫᱤᱵᱟᱹᱥᱤ ᱫᱚᱠᱚ ᱠᱟᱱᱟ, ᱟᱹᱫᱤᱵᱟᱹᱥᱤ ᱫᱚᱠᱚ ᱠᱟᱱᱟ, ᱢᱮᱱᱠᱷᱟᱱ ᱱᱩᱠᱩ ᱫᱚᱠᱚ ᱦᱩᱭᱩᱜ ᱠᱟᱱᱟ ᱥᱟᱱᱛᱟᱲ ᱟᱹᱫᱤᱵᱟᱹᱥᱤ᱾ ᱟᱪᱪᱷᱟ, ᱟᱪᱪᱷᱟ᱾ ᱱᱩᱠᱩ ᱫᱚ ᱦᱩᱭᱩᱜ ᱠᱟᱱᱟ ᱠᱚ ᱥᱟᱱᱛᱟᱲ ᱟᱹᱫᱤᱵᱟᱹᱥᱤ, ᱟᱨ ᱩᱱᱠᱩ ᱠᱚᱫᱚ ᱮᱴᱟᱜ ᱠᱚ ᱡᱟᱦᱟᱸᱭ ᱢᱮᱱᱟᱜ ᱠᱚᱣᱟ, ᱱᱩᱠᱩ ᱠᱚᱫᱚ ᱚᱱᱠᱟᱱ ᱟᱹᱫᱤᱵᱟᱹᱥᱤ ᱠᱟᱱᱟ ᱠᱚ᱾ ᱦᱮᱸ᱾ ᱟᱨ ᱩᱱᱠᱩ ᱟᱹᱫᱤᱵᱟᱹᱥᱤᱭᱟᱜ ᱫᱚ ᱡᱟᱦᱟᱱᱟᱜ ᱠᱷᱚᱨᱵᱚ ᱫᱚ ᱵᱟᱹᱱᱩᱜ ᱛᱟᱠᱚᱣᱟ ᱱᱚᱣᱟ ᱫᱤᱥᱚᱢ ᱞᱟᱹᱭᱛᱮ, ᱡᱟᱦᱟᱸ ᱨᱮᱫᱚ ᱥᱤᱫᱩ ᱠᱟᱹᱱᱦᱩ ᱛᱟᱹᱠᱤᱱ ᱠᱤᱱ ᱞᱟᱹᱲᱦᱟᱹᱭ ᱠᱟᱫᱟ, ᱵᱤᱨᱥᱟ ᱢᱩᱱᱰᱟᱭ ᱞᱟᱹᱲᱦᱟᱹᱭ ᱠᱟᱫᱟ, ᱴᱷᱤᱠ ᱜᱮᱭᱟ, ᱢᱮᱱᱠᱷᱟᱱ ᱥᱤᱫᱩ ᱠᱟᱹᱱᱦᱩ ᱛᱟᱹᱠᱤᱱ ᱡᱟ ᱞᱟᱹᱲᱦᱟᱹᱭ ᱛᱟᱭᱚᱢ ᱦᱩᱭ ᱠᱟᱛᱮᱫ ᱯᱚᱨ ᱜᱮᱛᱚ ᱵᱨᱤᱴᱤᱥ ᱠᱚ, ᱤᱝᱨᱮᱡᱽ ᱠᱚ ᱱᱚᱣᱟ ᱫᱤᱥᱚᱢ ᱠᱷᱚᱱ ᱠᱤᱱ ᱦᱟᱹᱨ ᱢᱟᱱᱟᱣ ᱠᱟᱛᱮ ᱠᱤᱱ ᱵᱤᱫᱟᱹᱭ ᱦᱚᱪᱚ, ᱢᱟᱱᱮ ᱠᱚ ᱨᱩᱣᱟᱹᱲ ᱥᱮᱱ ᱟᱠᱟᱱᱟ᱾ ᱟᱨ ᱛᱟᱨᱯᱚᱨᱮ ᱠᱷᱚᱱᱟᱜ ᱜᱮᱛᱚ ᱫᱤᱥᱚᱢ ᱥᱟᱹᱫᱷᱤᱱ ᱨᱮᱱᱟᱜ ᱢᱤᱫᱴᱟᱝ ᱠᱚ ᱩᱭᱦᱟᱹᱨ ᱵᱷᱟᱵᱽᱱᱟ ᱟᱠᱟᱫᱟ᱾ ᱛᱟᱨᱯᱚᱨᱮ ᱜᱮ 1947 ᱥᱟᱞ ᱨᱮ ᱫᱤᱥᱚᱢ ᱥᱟᱹᱫᱷᱤᱱ ᱮᱱᱟ᱾ ᱟᱪᱪᱷᱟ, ᱟᱪᱪᱷᱟ᱾ ᱛᱟᱦᱚᱞᱮ ᱡᱟᱠ, ᱥᱟᱱᱛᱟᱲ ᱞᱮᱠᱟ ᱠᱟᱛᱮ ᱫᱚ ᱥᱟᱹᱨᱤ ᱫᱷᱚᱨᱚᱢ ᱜᱮᱵᱚᱱ ᱠᱷᱚᱡᱚᱜ ᱠᱟᱱᱟ ᱡᱚᱛᱚ ᱠᱚᱜᱮ᱾ ᱦᱮᱸ᱾ ᱟᱫᱚ ᱛᱟᱦᱚᱞᱮ ᱱᱚᱜᱼᱚᱭ ᱡᱮ 2025-26 ᱥᱟᱞ ᱨᱮ ᱡᱟᱦᱟᱸ ᱢᱟᱱᱮ ᱟᱫᱚᱢ ᱥᱩᱢᱟᱨᱤ ᱢᱮᱱᱮᱫ ᱦᱚᱲ ᱞᱮᱠᱟ ᱡᱚᱱᱚᱜᱚᱬᱚᱱᱟ ᱦᱩᱭᱩᱜ ᱠᱟᱱᱟ, ᱱᱚᱣᱟ ᱨᱮᱫᱚ ᱪᱮᱫ ᱮᱢ ᱵᱟᱲᱟᱭ ᱦᱚᱪᱚ ᱠᱚᱣᱟ ᱫᱤᱥᱚᱢ ᱦᱚᱲ? ᱫᱤᱥᱚᱢ ᱨᱮᱱ ᱦᱚᱲ ᱱᱚᱣᱟ ᱜᱮ ᱟᱵᱚ ᱵᱟᱰᱟᱭ ᱦᱚᱪᱚ ᱠᱚ ᱦᱩᱭᱩᱜ ᱛᱟᱵᱚᱱᱟ ᱡᱮ ᱥᱟᱱᱛᱟᱲ ᱞᱮᱠᱟ ᱠᱟᱛᱮ ᱫᱚ ᱥᱟᱹᱨᱤ ᱫᱷᱚᱨᱚᱢ᱾ ᱦᱮᱸ᱾ ᱟᱨ ᱠᱟᱛᱷᱟ ᱫᱚ ᱦᱩᱭᱩᱜ ᱠᱟᱱᱟ ᱱᱚᱣᱟ, 2026 ᱨᱮᱠᱚ, 2024 ᱨᱮᱠᱚ ᱱᱚᱣᱟ ᱫᱚᱠᱚ ᱜᱷᱳᱥᱚᱱᱟ ᱟᱠᱟᱫᱟ, 2025 ᱢᱚᱫᱽᱫᱷᱮ ᱨᱮ, 25-26 ᱢᱚᱫᱽᱫᱷᱮ ᱨᱮ ᱱᱚᱣᱟ ᱡᱚᱱᱚᱜᱚᱬᱚᱱᱟ ᱫᱚ ᱦᱩᱭᱩᱜ ᱜᱮᱭᱟ, ᱦᱩᱭᱩᱜᱼᱟ᱾ ᱟᱪᱪᱷᱟ᱾ ᱛᱚ ᱚᱱᱟ ᱞᱟᱹᱭᱛᱮ ᱥᱟᱱᱟᱢ ᱫᱤᱥᱚᱢ ᱨᱮᱱ ᱵᱟᱵᱟ ᱛᱟᱠᱚ, ᱫᱟᱫᱟ ᱛᱟᱠᱚ, ᱭᱩ ᱛᱟᱠᱚ, ᱫᱤᱫᱤ ᱛᱟᱠᱚ, ᱦᱟᱛᱚᱢ ᱛᱟᱠᱚ, ᱠᱩᱢᱟᱹᱝ ᱛᱟᱠᱚ, ᱥᱟᱱᱟᱢ ᱦᱚᱲ ᱠᱚᱜᱮ ᱥᱮᱱᱥᱟᱥ ᱠᱚ ᱦᱤᱡᱩᱜ ᱵᱮᱲᱟ ᱨᱮ ᱟᱭᱳ ᱦᱚᱲ ᱛᱟᱠᱚ ᱠᱚ ᱛᱟᱦᱮᱱᱟ, ᱱᱩᱠᱩ ᱠᱚ ᱫᱟᱭᱟ ᱠᱟᱛᱮ ᱵᱚᱱ ᱞᱟᱹᱭ ᱵᱩᱡᱷᱟᱹᱣ ᱟᱠᱚ ᱢᱟ᱾ ᱟᱨ ᱡᱮ ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱪᱷᱟᱲᱟ ᱞᱮᱰ ᱯᱮᱱᱥᱤᱞ ᱛᱮᱫᱚ ᱡᱟᱛᱮ ᱟᱞᱚ ᱠᱚ ᱚᱞ ᱢᱟ, ᱚᱱᱟ ᱫᱚ ᱯᱷᱩᱪᱟᱹᱣ ᱜᱟᱱᱚᱜᱼᱟ᱾ ᱠᱚᱞᱚᱢ ᱛᱮᱜᱮ ᱠᱚ ᱚᱞᱚᱜ ᱢᱟ ᱟᱨ ᱢᱮᱫ ᱛᱮᱵᱚᱱ ᱧᱮᱞ ᱠᱚᱢᱟ ᱪᱮᱫ ᱠᱚ ᱚᱞ ᱠᱮᱫᱟ ᱢᱮᱱᱛᱮ᱾ ᱩᱱᱠᱩ ᱴᱷᱮᱱ ᱠᱩᱠᱞᱤ ᱵᱚᱱ ᱫᱚᱦᱚᱭ ᱢᱟ, ᱟᱞᱮ ᱫᱚ ᱥᱟᱱᱛᱟᱲ ᱠᱟᱱᱟᱞᱮ, ᱟᱞᱮᱭᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱵᱟᱝᱠᱷᱟᱱ ᱞᱮᱰ ᱯᱮᱱᱥᱤᱞ ᱛᱮᱵᱚᱱ ᱚᱞ ᱦᱚᱪᱚ ᱞᱮᱠᱚ ᱠᱷᱟᱱ ᱚᱱᱟ ᱫᱚ ᱢᱩᱪᱷᱟᱹᱣ ᱠᱟᱛᱮᱫ ᱟᱨᱚ ᱟᱠᱚ ᱛᱮ ᱞᱮᱠᱟ ᱠᱟᱛᱮᱫ ᱥᱟᱨᱱᱟ ᱠᱚ ᱚᱞ ᱫᱟᱲᱮᱭᱟᱜᱼᱟ, ᱦᱤᱱᱫᱩ ᱠᱚ ᱚᱞ ᱫᱟᱲᱮᱭᱟᱜᱼᱟ, ᱠᱷᱨᱤᱥᱴᱟᱱ ᱠᱚ ᱚᱞ ᱫᱟᱲᱮᱭᱟᱜᱼᱟ, ᱟᱨᱚ ᱟᱹᱰᱤ ᱠᱤᱪᱷᱩ ᱠᱚ ᱚᱞ ᱫᱟᱲᱮᱭᱟᱜᱼᱟ᱾ ᱛᱚ ᱱᱚᱜᱼᱚ ᱱᱟ ᱜᱮ ᱠᱟᱱᱟ ᱠᱟᱛᱷᱟ᱾ ᱟᱵᱚ ᱠᱚᱣᱟᱜ, ᱢᱟᱱᱮ ᱤᱧ ᱯᱟᱦᱴᱟ ᱱᱮᱦᱚᱨ ᱫᱚ ᱱᱚᱣᱟ ᱠᱟᱱᱟ, ᱫᱤᱥᱚᱢ ᱡᱟᱠᱟᱛ ᱨᱮ ᱥᱟᱱᱟᱢ ᱠᱚᱜᱮ ᱥᱟᱹᱨᱤ ᱫᱷᱚᱨᱚᱢ ᱵᱚᱱ ᱚᱞ ᱦᱚᱪᱚᱭᱟ᱾ ᱪᱮᱫᱟᱜ ᱠᱤ ᱟᱵᱚ ᱫᱚ ᱥᱟᱱᱟᱢ ᱜᱮ ᱢᱤᱫ ᱮᱸᱜᱟᱛ ᱟᱯᱟᱛ ᱨᱮᱱ ᱦᱚᱱ ᱦᱚᱯᱚᱱ ᱠᱟᱱᱟ ᱵᱚᱱ᱾ ᱟᱵᱚ ᱛᱮ ᱞᱮᱠᱟ ᱠᱟᱛᱮ ᱟᱵᱚᱣᱟᱜ ᱡᱟᱹᱛᱤ, ᱫᱷᱚᱨᱢᱚ, ᱠᱚᱨᱢᱚ ᱡᱷᱚᱛᱚ ᱞᱮᱠᱟ ᱠᱟᱛᱮ ᱵᱚᱱ ᱨᱚᱯᱷᱟ ᱫᱚᱦᱚᱭᱟ᱾ ᱱᱚᱣᱟ ᱨᱮᱱᱟᱜ ᱫᱟᱭ ᱫᱟᱭᱤᱛᱛᱚ ᱫᱚ ᱥᱟᱱᱟᱢ ᱫᱤᱥᱚᱢ ᱨᱮᱱ ᱭᱩ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱥᱟᱱᱟᱢ ᱠᱚᱴᱷᱮᱡ ᱜᱮ ᱱᱚᱣᱟ ᱟᱸᱜᱤᱵᱷᱟᱹᱨᱭᱟᱹ ᱫᱚᱧ ᱞᱟᱫᱮᱭᱮᱫᱟ᱾ ᱟᱪᱪᱷᱟ, ᱛᱟᱦᱞᱮ ᱟᱹᱰᱤ ᱟᱹᱰᱤ ᱥᱟᱨᱦᱟᱣ ᱯᱨᱚᱥᱟᱱᱛ ᱫᱟ᱾ ᱱᱚᱜᱼᱚᱭ ᱡᱟᱦᱟᱸ ᱵᱚᱱ ᱟᱸᱡᱚᱢ ᱠᱮᱫᱟ, ᱥᱟᱱᱟᱢ ᱥᱟᱱᱛᱟᱲ ᱜᱮ ᱜᱚᱨᱚᱵᱽ ᱠᱟᱛᱮᱫ ᱥᱟᱹᱨᱤ ᱫᱷᱚᱨᱚᱢ ᱵᱚᱱ ᱚᱞ ᱦᱚᱪᱚᱭ ᱢᱟ᱾ ᱦᱤᱡᱩᱜ ᱠᱟᱱ 2025-26 ᱥᱟᱞ ᱨᱮᱱᱟᱜ ᱟᱫᱚᱢ ᱥᱩᱢᱟᱨᱤ ᱢᱮᱱᱮ ᱦᱚᱲ ᱞᱮᱠᱷᱟ ᱡᱚᱱᱚᱜᱚᱱᱚᱱᱟ ᱦᱩᱭᱩᱜ ᱠᱟᱱᱟ᱾ ᱚᱱᱟᱨᱮ ᱥᱟᱱᱟᱢ ᱥᱟᱱᱛᱟᱲ ᱡᱟᱹᱛᱤ ᱜᱮ ᱛᱟᱦᱞᱮ ᱫᱷᱚᱨᱚᱢ ᱫᱚ ᱥᱟᱹᱨᱤ ᱫᱷᱚᱨᱚᱢ ᱵᱚᱱ ᱚᱞ ᱦᱚᱪᱚᱭ ᱢᱟ᱾ ᱯᱟᱹᱨᱥᱤ ᱥᱮ ᱵᱷᱟᱥᱟ ᱫᱚ ᱥᱟᱱᱛᱟᱲᱤ, ᱦᱮᱸ, ᱟᱨ ᱫᱷᱚᱨᱚᱢ ᱫᱚ ᱥᱟᱹᱨᱤ ᱫᱷᱚᱨᱚᱢ, ᱞᱤᱯᱤ ᱫᱚ ᱚᱞ ᱪᱤᱠᱤ, ᱟᱨ ᱚᱱᱮ ᱛᱚᱯᱚᱥᱤᱞᱤ ᱩᱯᱚᱡᱟᱹᱛᱤ ST category, ᱡᱟᱦᱟᱸ ᱡᱟᱦᱟᱸ ᱠᱚ ᱵᱷᱟᱥᱟ ᱫᱚ ᱥᱟᱱᱛᱟᱲᱤ, ᱦᱮᱸ ᱥᱮ᱾ ᱛᱟᱦᱞᱮ ᱡᱟᱠ, ᱟᱹᱰᱤ ᱟᱹᱰᱤ ᱥᱟᱨᱦᱟᱣ, ᱯᱨᱚᱥᱟᱱᱛᱚ ᱫᱟᱫᱟ, ᱱᱚᱣᱟ ᱫᱤᱥᱚᱢ ᱦᱚᱲ ᱱᱚᱣᱟ ᱪᱮᱫᱟᱜ ᱥᱟᱹᱨᱤ ᱫᱷᱚᱨᱚᱢ ᱥᱟᱱᱛᱟᱲ ᱧᱩᱛᱩᱢ ᱵᱚᱱ ᱦᱟᱛᱟᱣ ᱠᱮᱫᱟ, ᱱᱚᱣᱟ ᱤᱫᱤ ᱠᱟᱛᱮ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ᱾ ᱟᱨᱦᱚᱸ ᱱᱚᱝᱠᱟ ᱜᱮ ᱦᱟᱸᱜ ᱛᱚᱸᱜᱮ ᱦᱟᱸᱜ ᱛᱟᱦᱮᱱᱟ ᱱᱤᱭᱩ ᱯᱷᱤᱞᱴᱟᱨ ᱯᱷᱟᱭᱴᱟᱨ ᱥᱮ ᱴᱟᱭᱜᱟᱨ ᱥᱟᱹᱨᱤ ᱫᱷᱚᱨᱚᱢ ᱯᱷᱟᱭᱴᱟᱨ, ᱥᱟᱱᱛᱟᱲ ᱡᱟᱹᱛᱤ ᱫᱚᱨᱵᱟᱨ ᱥᱟᱹᱨᱤ ᱫᱷᱚᱨᱚᱢ ᱠᱟᱨᱵᱟᱨ᱾ ᱱᱚᱣᱟ ᱛᱚᱸᱜᱮ ᱨᱮᱜᱮ ᱵᱚᱱ ᱛᱟᱦᱮᱱ ᱢᱟ, ᱟᱨᱚ ᱱᱚᱝᱠᱟ ᱵᱚᱱ ᱵᱟᱰᱟᱭ ᱧᱟᱢᱟ᱾ ᱢᱟ ᱮᱱᱠᱷᱟᱱ ᱱᱤᱛᱚᱜ ᱞᱮᱠᱟ ᱫᱚ, ᱢᱟ ᱮᱱᱠᱷᱟᱱ ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱱᱤᱛᱚᱜ ᱞᱮᱠᱟ ᱫᱚ᱾ ᱦᱮᱸ᱾